ᱥᱟᱱᱟᱢ ᱠᱚᱜᱮ ᱡᱚᱦᱟᱨ᱾ ᱱᱚᱜᱼᱚᱭ ᱯᱮ ᱧᱮᱞᱮᱫ ᱛᱟᱵᱚᱱᱟ, ᱡᱟᱦᱟᱸ ᱛᱮᱦᱮᱧ ᱯᱟᱴᱟᱵᱤᱸᱫᱟᱹ ᱤᱫᱤ ᱠᱟᱛᱮ ᱛᱮᱦᱮᱧ ᱱᱚᱣᱟ ᱵᱤᱱᱯᱩᱨ 2 ᱵᱞᱚᱠ ᱨᱮᱱᱟᱜ ᱡᱟᱦᱟᱸ ᱵᱤᱰᱤᱳ ᱚᱯᱷᱤᱥ, ᱚᱱᱟ ᱵᱤᱰᱤᱳ ᱚᱯᱷᱤᱥ ᱨᱮᱱᱟᱜ ᱢᱤᱫᱴᱟᱝ ᱦᱚᱞ ᱨᱮᱜᱮ ᱛᱮᱦᱮᱧᱟᱜ ᱯᱟᱴᱟᱵᱤᱸᱫᱟᱹ ᱤᱫᱤ ᱠᱟᱛᱮ ᱜᱟᱯᱟᱞᱢᱟᱨᱟᱣ ᱦᱩᱭ ᱠᱟᱱᱟ᱾ ᱱᱚᱣᱟ ᱜᱟᱯᱟᱞᱢᱟᱨᱟᱣ ᱨᱮ ᱛᱟᱦᱮᱸ ᱠᱟᱱᱟᱭ ᱟᱵᱚ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱯᱚᱨᱤᱥᱚᱫᱽ ᱨᱮᱱ ᱪᱮᱭᱟᱨᱢᱮᱱ ᱰᱚᱠᱴᱚᱨ ᱥᱤᱵ ᱥᱚᱝᱠᱚᱨ ᱵᱟᱹᱵᱩ᱾ ᱱᱚᱰᱮ ᱢᱮᱱᱟᱜ ᱟᱠᱟᱫᱮᱭᱟ ᱱᱚᱣᱟ ᱵᱤᱨᱤᱰᱟᱸᱜᱟ ᱡᱟᱦᱟᱸ ᱟᱛᱳ ᱯᱟᱴᱟᱵᱤᱸᱫᱟᱹ, ᱚᱸᱰᱮ ᱢᱟᱹᱡᱷᱤ ᱵᱟᱵᱟ, ᱱᱚᱰᱮ ᱵᱟᱨᱭᱟ ᱢᱟᱹᱡᱷᱤ ᱵᱟᱵᱟ ᱦᱮᱱᱟᱜ ᱠᱤᱱᱟ, ᱱᱟᱣᱟ ᱢᱟᱹᱡᱷᱤ ᱵᱟᱵᱟ ᱟᱨ ᱢᱤᱫᱴᱟᱝ ᱡᱟᱦᱟᱸᱭ ᱢᱟᱨᱮ ᱢᱟᱹᱡᱷᱤ ᱵᱟᱵᱟ᱾ ᱟᱨ ᱱᱚᱰᱮ ᱦᱮᱱᱟᱜ ᱟᱠᱟᱫᱮᱭᱟ ᱵᱤᱱᱯᱩᱨ 2 ᱵᱞᱚᱠ ᱨᱮᱱ ᱥᱚᱵᱷᱟᱯᱚᱛᱤ, ᱟᱨ ᱥᱟᱶ ᱥᱟᱶᱛᱮ ᱱᱚᱰᱮ ᱥᱤᱞᱫᱟᱹ ᱢᱩᱞᱩᱠ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱟᱭᱢᱟ ᱠᱚ ᱦᱮᱡ ᱟᱠᱟᱱᱟ᱾ ᱛᱚ ᱱᱚᱰᱮ ᱜᱚᱢᱠᱮ ᱠᱚᱴᱷᱮᱱ ᱤᱧ ᱱᱮᱦᱚᱨᱤᱧ ᱫᱚᱦᱚᱭᱟ, ᱱᱚᱰᱮ ᱪᱮᱫ ᱞᱮᱠᱟ ᱜᱟᱞᱢᱟᱨᱟᱣ ᱦᱩᱭᱱᱟ ᱛᱮᱦᱮᱧᱟᱜ ᱯᱟᱴᱟᱵᱤᱸᱫᱟᱹ ᱤᱫᱤ ᱠᱟᱛᱮ, ᱱᱮᱥᱟᱜ 2021 ᱨᱮᱱᱟᱜ ᱯᱟᱴᱟᱵᱤᱸᱫᱟᱹ ᱤᱫᱤ ᱠᱟᱛᱮ, ᱱᱚᱰᱮ ᱯᱳᱭᱞᱳ ᱢᱟᱹᱡᱷᱤ ᱵᱟᱵᱟ, ᱡᱟᱦᱟᱸ ᱢᱟᱨᱮ ᱢᱟᱹᱡᱷᱤ ᱵᱟᱵᱟ, ᱩᱱᱤ ᱢᱟᱹᱡᱷᱤ ᱵᱟᱵᱟ ᱜᱮ ᱜᱟᱞᱢᱟᱨᱟᱣ ᱤᱧ ᱢᱮᱛᱟᱭ ᱠᱟᱱᱟ᱾ ᱢᱟ ᱦᱩᱰᱤᱧ ᱧᱚᱜ ᱢᱟᱹᱡᱷᱤ ᱵᱟᱵᱟ, ᱪᱮᱫ ᱞᱮᱠᱟ ᱯᱮ ᱜᱟᱞᱢᱟᱨᱟᱣ ᱠᱮᱫᱟ? ᱱᱚᱣᱟ ᱦᱚᱞ ᱨᱮ ᱜᱟᱞᱢᱟᱨᱟᱣ ᱫᱚᱞᱮ ᱫᱚᱦᱚ ᱠᱮᱫᱟ, ᱥᱚᱨᱠᱟᱨᱤ ᱯᱟᱦᱴᱟ ᱠᱷᱚᱱ ᱠᱚ ᱦᱚᱦᱚ ᱞᱮᱫᱟ, ᱟᱨ ᱱᱚᱣᱟ ᱞᱮ ᱪᱤᱱᱛᱟᱹ ᱵᱷᱟᱵᱽᱱᱟ ᱟᱠᱟᱫᱟ, ᱠᱳᱵᱷᱤᱰ-19 ᱦᱚᱛᱮᱛᱮ ᱱᱮᱥᱟᱜ ᱯᱟᱴᱟᱵᱤᱸᱫᱟᱹ ᱫᱚ ᱦᱟᱹᱯᱤᱫ ᱛᱟᱦᱮᱸᱭᱮᱱᱟ, ᱟᱨ ᱵᱟᱧᱪᱟᱣ ᱛᱟᱦᱮᱱ ᱠᱷᱟᱱ ᱠᱟᱞᱚᱢ ᱚᱱᱟ ᱫᱚ ᱧᱮᱞ ᱠᱟᱛᱮ ᱯᱚᱨᱚᱵᱽ ᱫᱚ ᱪᱤᱱᱛᱟᱹ ᱵᱷᱟᱵᱽᱱᱟᱭᱟᱞᱮ᱾ ᱟᱪᱪᱷᱟ᱾ ᱦᱮᱸ, ᱡᱚᱦᱟᱨ ᱜᱮ᱾ ᱦᱮᱸ, ᱢᱟᱹᱡᱷᱤ ᱵᱟᱵᱟ? ᱟᱪᱪᱷᱟ, ᱱᱤᱛᱚᱜ ᱫᱚ ᱱᱚᱰᱮ ᱵᱚᱱ ᱨᱚᱲ ᱦᱚᱪᱚᱭᱮᱭᱟ᱾ ᱦᱮᱸ, ᱱᱚᱰᱮ ᱱᱩᱭ, ᱱᱚᱰᱮ ᱵᱤᱱᱯᱩᱨ 2 ᱨᱮᱱ ᱥᱚᱵᱷᱟᱯᱚᱛᱤ ᱜᱚᱢᱠᱮ, ᱢᱟ ᱠᱟᱹᱴᱤᱡ ᱞᱟᱹᱭ ᱢᱮ᱾ ᱛᱮᱦᱮᱧ ᱵᱤᱱᱯᱩᱨ 2 ᱡᱟᱦᱟᱸ ᱵᱞᱚᱠ, ᱱᱚᱣᱟ ᱮᱨᱤᱭᱟ ᱨᱮ ᱛᱮᱦᱮᱧ ᱯᱟᱴᱟᱵᱤᱸᱫᱟᱹ ᱦᱩᱭᱩᱜᱼᱟ, ᱥᱮ ᱥᱤᱞᱫᱟᱹ ᱨᱮ ᱯᱟᱴᱟᱵᱤᱸᱫᱟᱹ, ᱱᱚᱣᱟ ᱫᱚ ᱥᱟᱱᱟᱢ ᱫᱤᱥᱚᱢ ᱦᱚᱲ ᱜᱮᱠᱚ ᱵᱟᱲᱟᱭᱟ᱾ ᱛᱚ ᱟᱵᱚ ᱚᱱᱠᱟ ᱯᱟᱴᱟᱵᱤᱸᱫᱟᱹ ᱡᱟᱦᱟᱸ ᱦᱩᱭ ᱦᱤᱡᱩᱜ ᱠᱟᱱ ᱛᱟᱦᱮᱸᱫ, ᱯᱨᱚᱛᱛᱮᱠ ᱵᱚᱪᱷᱚᱨ ᱜᱮ ᱦᱩᱭᱩᱜ ᱛᱟᱦᱮᱸᱫ, ᱱᱤᱭᱟᱹ ᱞᱟᱦᱟ ᱥᱮᱨᱢᱟ ᱠᱷᱚᱱᱟᱜ ᱫᱚ ᱵᱚᱱᱫᱚ ᱟᱠᱟᱱᱟ, ᱠᱟᱨᱚᱱ ᱠᱳᱵᱷᱤᱰ-19 ᱠᱷᱟᱹᱛᱤᱨ᱾ ᱛᱚ ᱱᱤᱭᱟᱹ ᱥᱮᱨᱢᱟ ᱦᱚᱸ ᱵᱤᱨᱤᱰᱟᱸᱜᱟ ᱢᱟᱹᱡᱷᱤ ᱵᱟᱵᱟ ᱩᱱᱠᱩ ᱦᱚᱸ ᱜᱟᱯᱟᱞᱢᱟᱨᱟᱣ ᱠᱟᱫᱟ ᱠᱚ, ᱟᱠᱚ ᱚᱸᱰᱮ ᱡᱮᱦᱮᱛᱩ ᱯᱟᱴᱟᱵᱤᱸᱫᱟᱹ ᱢᱮᱞᱟ ᱦᱩᱭᱩᱜᱼᱟ, ᱛᱚ ᱤᱱᱟᱹ ᱠᱷᱟᱹᱛᱤᱨ ᱛᱮ ᱩᱱᱠᱩ ᱠᱚ ᱞᱟᱹᱭ ᱟᱠᱟᱫᱟ ᱡᱮ ᱱᱮᱥ ᱫᱚ ᱵᱚᱱᱫᱚ ᱛᱟᱦᱮᱱ ᱢᱟ᱾ ᱚᱱᱠᱟ ᱞᱮᱠᱟᱛᱮ ᱛᱮᱦᱮᱧ ᱢᱤᱴᱤᱝ ᱦᱚᱸ ᱦᱩᱭ ᱟᱠᱟᱱᱟ, ᱢᱤᱴᱤᱝ ᱨᱮᱦᱚᱸ ᱡᱷᱚᱛᱚ ᱦᱚᱲᱟᱜ ᱥᱤᱫᱽᱫᱷᱟᱱᱛᱚ ᱛᱮ, ᱜᱟᱞᱢᱟᱨᱟᱣ ᱛᱮ ᱢᱤᱴᱤᱝ ᱦᱩᱭᱱᱟ ᱡᱮ ᱱᱚᱣᱟ ᱯᱟᱴᱟᱵᱤᱸᱫᱟᱹ ᱢᱮᱞᱟ ᱫᱚ ᱱᱮᱥᱠᱟᱨ ᱢᱚᱛᱚᱱ ᱫᱚ ᱵᱚᱱᱫᱚ ᱛᱟᱦᱮᱱᱟ᱾ ᱦᱤᱡᱩᱜ ᱠᱟᱱ ᱥᱮᱨᱢᱟ ᱡᱩᱫᱤ ᱵᱷᱟᱜᱮ ᱵᱚᱱ ᱛᱟᱦᱮᱱᱟ ᱥᱮ ᱟᱨ ᱠᱳᱵᱷᱤᱰ-19 ᱟᱵᱚ ᱵᱟᱹᱜᱤ ᱠᱟᱛᱮ ᱪᱟᱞᱟᱜᱼᱟ, ᱛᱟᱦᱚᱞᱮ ᱟᱨᱦᱚᱸ ᱦᱤᱡᱩᱜ ᱠᱟᱱ ᱥᱮᱨᱢᱟ ᱟᱨᱦᱚᱸ ᱱᱚᱝᱠᱟ ᱜᱮ ᱯᱟᱴᱟᱵᱤᱸᱫᱟᱹ ᱵᱚ ᱦᱚᱭᱛᱳ ᱢᱮᱞᱟ ᱵᱚᱱ ᱧᱮᱞ ᱫᱟᱲᱮᱭᱟᱜᱼᱟ᱾ ᱤᱱᱟᱹᱜᱮ ᱜᱟᱞᱢᱟᱨᱟᱣ ᱦᱩᱭ ᱠᱟᱱᱟ᱾ ᱦᱮᱸ, ᱱᱤᱛᱚᱜ ᱫᱚ ᱱᱚᱰᱮ ᱵᱚᱱ ᱧᱟᱢ ᱟᱠᱟᱫᱮᱭᱟ ᱯᱚᱪᱷᱤᱢ ᱵᱚᱝᱜᱚ ᱟᱹᱫᱤᱵᱟᱹᱥᱤ ᱩᱱᱱᱚᱭᱚᱱ ᱨᱮᱱ ᱯᱚᱨᱤᱥᱚᱫᱽ ᱨᱮᱱ ᱪᱮᱭᱟᱨᱢᱮᱱ᱾ ᱥᱟᱱᱟᱢ ᱠᱚᱜᱮ ᱡᱚᱦᱟᱨ᱾ ᱟᱯᱮ ᱱᱤᱥᱪᱚᱭ ᱯᱷᱮᱥᱵᱩᱠ ᱛᱟᱞᱟ ᱛᱮᱯᱮ ᱵᱟᱰᱟᱭ ᱧᱟᱢ ᱞᱮᱫᱟ ᱡᱮ ᱛᱮᱦᱮᱧ ᱯᱟᱴᱟᱵᱤᱸᱫᱟᱹ ᱯᱚᱨᱚᱵᱽ ᱱᱤᱭᱮ ᱢᱤᱫᱴᱟᱝ ᱜᱟᱞᱢᱟᱨᱟᱣ ᱱᱚᱣᱟ ᱵᱮᱞᱯᱟᱦᱟᱲᱤ ᱵᱞᱚᱠ ᱨᱮ SHG ᱦᱚᱞ ᱨᱮ ᱫᱚᱦᱚ ᱞᱮᱱᱟ᱾ ᱱᱚᱣᱟ ᱜᱟᱞᱢᱟᱨᱟᱣ ᱨᱮ ᱵᱤᱨᱤᱰᱟᱸᱜᱟ ᱟᱹᱛᱩ ᱨᱤᱱ ᱢᱟᱹᱡᱷᱤ ᱵᱟᱵᱟ ᱥᱟᱯᱟᱵ ᱛᱤ, ᱚᱸᱰᱮᱱᱟᱜ ᱡᱟᱦᱟᱸ ᱠᱞᱟᱵᱽ, ᱥᱩᱨ ᱥᱩᱯᱩᱨ ᱟᱹᱛᱩ ᱨᱤᱱ ᱢᱟᱹᱡᱷᱤ ᱵᱟᱵᱟ, ᱯᱟᱨᱜᱟᱱᱟ ᱵᱟᱵᱟ, ᱥᱟᱶᱛᱮ ᱡᱟᱦᱟᱸᱭ ᱥᱟᱶᱛᱟ ᱥᱩᱥᱟᱹᱨᱤᱭᱟᱹ ᱟᱨ ᱮᱢᱱᱤ ᱫᱤᱥᱚᱢ ᱦᱚᱲ ᱠᱚ ᱱᱚᱣᱟ ᱜᱟᱞᱢᱟᱨᱟᱣ ᱟᱠᱷᱲᱟ ᱨᱮᱠᱚ ᱥᱮᱴᱮᱨ ᱞᱮᱱᱟ᱾ ᱥᱟᱶ ᱥᱟᱶᱛᱮ ᱯᱚᱪᱷᱤᱢ ᱵᱟᱝᱞᱟ ᱥᱚᱨᱠᱟᱨ ᱨᱤᱱ ᱡᱟᱦᱟᱸᱭ ᱯᱨᱚᱥᱟᱥᱚᱱᱤᱠ ᱫᱚᱯᱛᱚᱨ ᱨᱤᱱ ᱡᱟᱦᱟᱸᱭ ᱟᱫᱷᱤᱠᱟᱨᱤᱠ, ᱱᱚᱰᱮ ᱵᱮᱞᱯᱟᱦᱟᱲᱤ ᱵᱞᱚᱠ ᱨᱤᱱᱤᱡ BDO ᱥᱟᱦᱮᱵᱽ, ᱱᱚᱰᱮ ᱵᱮᱞᱯᱟᱦᱟᱲᱤ ᱨᱤᱱᱤᱡ SDPO ᱥᱟᱦᱮᱵᱽ, ᱵᱟᱨᱭᱟ ᱛᱷᱟᱱᱟ, ᱵᱤᱱᱯᱩᱨ ᱟᱨ ᱵᱮᱞᱯᱟᱦᱟᱲᱤ ᱛᱷᱟᱱᱟ ᱨᱤᱱ IC, ᱟᱨ ᱯᱷᱳᱱ ᱛᱟᱞᱟᱛᱮ ᱱᱚᱣᱟ ᱡᱮᱞᱟ ᱨᱤᱱᱤᱡ ᱡᱟᱦᱟᱸᱭ DM madam, ᱩᱱᱤ, ᱟᱨ SDO ᱥᱟᱦᱮᱵᱽ ᱡᱟᱦᱟᱸᱭ ᱡᱷᱟᱲᱜᱨᱟᱢ ᱢᱚᱦᱩᱠᱩᱢᱟ ᱥᱚᱫᱚᱨ ᱨᱤᱱᱤᱡ, ᱥᱟᱱᱟᱢ ᱠᱚ ᱥᱟᱞᱟᱜ ᱜᱟᱞᱢᱟᱨᱟᱣ ᱟᱨ ᱟᱹᱛᱩ ᱦᱚᱲ ᱥᱟᱶ ᱥᱟᱶᱛᱮ ᱢᱟᱹᱡᱷᱤ ᱵᱟᱵᱟ ᱠᱚᱣᱟᱜ ᱜᱟᱞᱢᱟᱨᱟᱣ, ᱯᱟᱨᱜᱟᱱᱟ ᱵᱟᱵᱟ ᱠᱚᱣᱟᱜ ᱜᱟᱞᱢᱟᱨᱟᱣ, ᱱᱚᱣᱟ ᱠᱟᱛᱷᱟ ᱛᱮᱦᱮᱧ ᱡᱟᱦᱟᱸ ᱥᱤᱫᱽᱫᱷᱟᱱᱛᱚ ᱦᱟᱛᱟᱣ ᱦᱩᱭᱱᱟ, ᱱᱚᱣᱟ ᱫᱚ ᱱᱤᱭᱟᱹ ᱥᱮᱨᱢᱟ ᱨᱮᱱᱟᱜ ᱯᱟᱴᱟᱵᱤᱸᱫᱟᱹ ᱯᱚᱨᱚᱵᱽ ᱫᱚ ᱵᱟᱭ ᱦᱩᱭᱩᱜ ᱠᱟᱱᱟ, ᱢᱮᱱᱠᱷᱟᱱ ᱚᱱᱟ ᱨᱮᱱᱟᱜ ᱵᱟᱵᱟ ᱵᱷᱳᱭᱨᱚᱵ ᱛᱷᱟᱱ ᱨᱮ ᱡᱟᱦᱟᱸ ᱵᱚᱸᱜᱟ ᱵᱩᱨᱩ ᱠᱳᱵᱷᱤᱰ-19 ᱢᱟᱱᱟᱣ ᱠᱟᱛᱮᱫ ᱥᱩᱨ ᱥᱩᱯᱩᱨ ᱟᱹᱛᱩ ᱨᱤᱱ ᱦᱚᱲ ᱠᱚᱫᱚ ᱱᱚᱣᱟ ᱵᱚᱸᱜᱟ ᱵᱩᱨᱩ ᱨᱮᱠᱚ ᱥᱮᱞᱮᱫᱚᱜᱼᱟ, ᱢᱮᱱᱠᱷᱟᱱ ᱯᱚᱨᱚᱵᱽ ᱢᱮᱱᱛᱮ, ᱯᱟᱛᱟ ᱢᱮᱱᱛᱮ ᱡᱟᱦᱟᱸ ᱦᱩᱭᱩᱜ ᱛᱟᱦᱮᱸᱫ, ᱚᱱᱟ ᱫᱚ ᱵᱟᱝ ᱦᱩᱭᱩᱜ ᱠᱟᱱᱟ᱾ ᱟᱯᱮ ᱥᱟᱱᱟᱢ ᱠᱚᱜᱮ ᱯᱮ ᱵᱟᱰᱟᱭ ᱛᱟᱵᱚᱱᱟ, ᱠᱳᱵᱷᱤᱰ-19 ᱨᱮᱱᱟᱜ ᱡᱟᱦᱟᱸ ᱥᱤᱪᱩᱭᱮᱥᱚᱱ ᱪᱟᱞᱟᱜ ᱠᱟᱱᱟ, ᱚᱱᱟᱨᱮ ᱟᱵᱚ ᱟᱹᱫᱤᱵᱟᱹᱥᱤ ᱦᱚᱲ ᱠᱚ ᱟᱭᱢᱟ ᱩᱥᱛᱟᱹᱭ ᱜᱮ ᱴᱤᱠᱟ ᱵᱟᱝ ᱠᱚ ᱦᱟᱛᱟᱣ ᱠᱟᱫᱟ ᱥᱮ ᱵᱷᱮᱠᱥᱤᱱᱮᱥᱚᱱ ᱨᱮ ᱵᱟᱠᱚ ᱥᱮᱞᱮᱫ ᱟᱠᱟᱱᱟ᱾ ᱧᱮᱞᱚᱜ ᱠᱟᱱᱟ, ᱢᱤᱢᱤᱫᱴᱟᱝ ᱡᱮᱞᱟ ᱨᱮ 30 ᱠᱷᱚᱱ 40% ᱟᱹᱫᱤᱵᱟᱹᱥᱤ ᱦᱚᱲ ᱜᱮ ᱴᱤᱠᱟ ᱠᱚ ᱧᱟᱢ ᱟᱠᱟᱫᱟ, ᱟᱨᱦᱚᱸ ᱵᱟᱠᱚ ᱧᱟᱢ ᱟᱠᱟᱫᱟ᱾ ᱛᱮᱦᱮᱧ ᱱᱚᱣᱟ ᱯᱟᱴᱟᱵᱤᱸᱫᱟᱹ ᱯᱚᱨᱚᱵᱽ ᱨᱮ 2 ᱛᱷᱮᱠᱮ 3 ᱞᱟᱠᱷ ᱦᱚᱲ ᱠᱚ ᱦᱤᱡᱩᱜᱼᱟ, ᱡᱟᱦᱟᱸᱭ ᱠᱚᱫᱚ ᱥᱩᱨ ᱥᱩᱯᱩᱨ ᱡᱷᱟᱲᱠᱷᱚᱸᱰ, ᱩᱲᱤᱥᱥᱟ, ᱟᱵᱚᱣᱟᱜ ᱟᱥᱟᱢ ᱯᱚᱱᱚᱛ, ᱟᱨᱦᱚᱸ ᱮᱴᱟᱜ ᱟᱵᱚᱣᱟᱜ ᱥᱩᱨ ᱥᱩᱯᱩᱨ ᱫᱤᱥᱚᱢ ᱵᱟᱝᱞᱟᱫᱮᱥ ᱠᱚᱨᱮ ᱠᱷᱚᱱᱟᱜ ᱦᱚᱸᱠᱚ ᱥᱮᱴᱮᱨᱚᱜᱼᱟ᱾ ᱛᱚ ᱱᱩᱠᱩ ᱦᱚᱲ ᱠᱚ ᱵᱷᱤᱛᱤᱨ ᱨᱮ ᱛᱤᱱᱟᱹᱜ ᱜᱟᱱ ᱦᱚᱲ ᱴᱤᱠᱟ ᱠᱚ ᱧᱟᱢ ᱟᱠᱟᱫᱟ, ᱛᱤᱱᱟᱹᱜ ᱦᱚᱲ ᱴᱤᱠᱟ ᱵᱟᱠᱚ ᱧᱟᱢ ᱟᱠᱟᱫᱟ, ᱱᱚᱣᱟ ᱫᱚ ᱟᱵᱚ ᱵᱚᱱ ᱫᱤᱥᱟᱹ ᱟᱠᱟᱫ ᱜᱮᱭᱟ᱾ ᱟᱨ ᱟᱵᱚ ᱱᱚᱣᱟ ᱮᱨᱤᱭᱟ ᱨᱮ ᱡᱟᱦᱟᱸᱭ ᱵᱮᱞᱯᱟᱦᱟᱲᱤ ᱥᱮ ᱡᱷᱟᱲᱜᱨᱟᱢ ᱡᱮᱞᱟ ᱨᱮ ᱧᱮᱞᱚᱜ ᱠᱟᱱᱟ ᱡᱮ 30 ᱠᱷᱚᱱ 40% ᱦᱚᱲ ᱴᱤᱠᱟ ᱠᱚ ᱧᱟᱢ ᱟᱠᱟᱫᱟ᱾ ᱮᱠᱷᱮᱱ ᱵᱟᱦᱨᱮ ᱠᱷᱚᱱ ᱡᱚᱠᱷᱚᱱ ᱦᱚᱲ ᱠᱚ ᱦᱤᱡᱩᱜᱼᱟ ᱱᱚᱣᱟ ᱮᱨᱤᱭᱟ ᱨᱮ, ᱯᱟᱞᱮᱱ ᱠᱳᱵᱷᱤᱰ-19 ᱨᱮᱱᱟᱜ ᱡᱟᱦᱟᱸ ᱟᱡᱟᱨ, ᱠᱳᱨᱳᱱᱟ ᱨᱮᱱᱟᱜ ᱡᱟᱦᱟᱸ ᱟᱡᱟᱨ, ᱚᱱᱟ ᱡᱷᱚᱛᱚ ᱦᱚᱲ ᱴᱷᱮᱱ ᱯᱟᱥᱱᱟᱣ, ᱱᱚᱣᱟ ᱠᱚ ᱟᱹᱱᱤᱵᱷᱟᱹᱵᱤ ᱠᱟᱛᱮᱫ ᱡᱮᱞᱟ ᱨᱤᱱ ᱯᱨᱚᱥᱟᱥᱚᱱᱤᱠ ᱡᱟᱦᱟᱸᱭ ᱟᱫᱷᱤᱠᱟᱨᱤᱠ ᱠᱟᱱᱟ ᱠᱚ, ᱱᱩᱠᱩ ᱥᱟᱱᱟᱢ ᱠᱚᱣᱟᱜ ᱠᱟᱛᱷᱟ ᱫᱤᱥᱟᱹ ᱠᱟᱛᱮᱫ ᱟᱨ ᱰᱤᱥᱤᱥᱚᱱ ᱠᱟᱛᱮᱫ ᱱᱚᱣᱟ ᱠᱟᱛᱷᱟ ᱫᱚ ᱛᱮᱦᱮᱧ ᱩᱪᱷᱟᱹᱱᱚᱜ ᱠᱟᱱᱟ ᱡᱮ ᱥᱤᱞᱫᱟᱹ ᱢᱩᱞᱩᱠ ᱛᱟᱹᱨᱤ ᱨᱮ ᱢᱮᱱᱟᱜ ᱯᱟᱴᱟᱵᱤᱸᱫᱟᱹ, ᱚᱲᱜᱚᱸᱫᱟ ᱯᱟᱴᱟᱵᱤᱸᱫᱟᱹ ᱨᱮᱱᱟᱜ ᱡᱟᱦᱟᱸ ᱯᱚᱨᱚᱵᱽ, ᱚᱱᱟ ᱫᱚ ᱱᱤᱭᱟᱹ ᱥᱮᱨᱢᱟ ᱦᱟᱹᱯᱤᱫᱚᱜ ᱠᱟᱱᱟ᱾ ᱦᱟᱯᱮᱱ ᱥᱮᱨᱢᱟ ᱪᱮᱫ ᱞᱮᱠᱟ ᱛᱟᱦᱮᱱᱟ, ᱡᱩᱫᱤ ᱱᱟᱯᱟᱭ ᱛᱟᱦᱮᱱ ᱠᱷᱟᱱ ᱦᱩᱭᱩᱜᱼᱟ, ᱟᱨᱦᱚᱸ ᱱᱚᱝᱠᱟ ᱜᱮ ᱜᱟᱞᱢᱟᱨᱟᱣ ᱥᱟᱯᱲᱟᱜᱼᱟ᱾ ᱱᱤᱭᱟᱹ ᱜᱮ ᱞᱟᱹᱭ ᱵᱟᱲᱟ ᱠᱟᱛᱮᱫ ᱛᱮᱦᱮᱧᱟᱜ ᱱᱚᱣᱟ ᱜᱟᱞᱢᱟᱨᱟᱣ ᱨᱮᱱᱟᱜ ᱡᱟᱦᱟᱸ ᱡᱚᱥ, ᱡᱟᱦᱟᱸ ᱛᱮᱛᱮᱫ ᱛᱮᱫ, ᱚᱱᱟ ᱫᱚ ᱱᱚᱰᱮ ᱜᱤᱧ ᱢᱩᱪᱟᱹᱫ ᱠᱮᱫᱟ᱾ ᱴᱷᱤᱠ ᱜᱮᱭᱟ, ᱱᱚᱜᱼᱚᱭ ᱵᱚᱱ ᱟᱸᱡᱚᱢ ᱠᱮᱫᱟ᱾ ᱟᱨ ᱱᱤᱛᱚᱜ ᱫᱚ ᱱᱚᱰᱮ ᱥᱤᱞᱫᱟᱹ ᱢᱩᱞᱩᱠ ᱡᱚᱜᱚ ᱯᱟᱨᱜᱟᱱᱟ ᱵᱟᱵᱟ ᱱᱚᱰᱮ ᱵᱚᱱ ᱧᱟᱢ ᱟᱠᱟᱫᱮᱭᱟ᱾ ᱮᱠᱫᱚᱢ ᱟᱹᱰᱤ ᱠᱷᱟᱴᱚ ᱢᱟᱪᱷᱟᱛᱮ, ᱟᱭᱢᱟ ᱦᱚᱲ ᱜᱮᱠᱚ ᱨᱚᱲ ᱟᱠᱟᱫ ᱛᱟᱵᱚᱱᱟ, ᱮᱠᱫᱚᱢ ᱠᱷᱟᱴᱚ ᱢᱟᱪᱷᱟᱛᱮ ᱱᱚᱰᱮ ᱡᱚᱜᱚ ᱯᱟᱨᱜᱟᱱᱟ ᱵᱟᱵᱟ, ᱥᱤᱞᱫᱟᱹ ᱢᱩᱞᱩᱠ ᱨᱮᱱ ᱡᱚᱜᱚ ᱯᱟᱨᱜᱟᱱᱟ ᱵᱟᱵᱟ, ᱢᱟ ᱨᱚᱲ ᱢᱮ ᱠᱟᱹᱴᱤᱡ᱾ ᱱᱚᱰᱮ ᱥᱤᱞᱫᱟᱹ ᱢᱩᱞᱩᱠ ᱯᱟᱦᱴᱟ ᱠᱷᱚᱱ ᱡᱟᱦᱟᱸᱭ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚᱠᱚ ᱥᱮᱴᱮᱨ ᱞᱮᱱᱟ, ᱩᱱᱠᱩ ᱟᱹᱞᱤᱧ ᱯᱟᱦᱴᱟ ᱠᱷᱚᱱ ᱟᱹᱰᱤ ᱜᱩᱱᱚᱢᱟᱱ ᱥᱟᱨᱦᱟᱣ ᱮᱢᱟ ᱠᱚ ᱠᱟᱱᱟᱞᱤᱧ᱾ ᱚᱱᱟ ᱞᱮᱠᱟᱛᱮ ᱛᱮᱦᱮᱧ ᱵᱤᱨᱤᱰᱟᱸᱜᱟ ᱢᱟᱹᱡᱷᱤ ᱵᱟᱵᱟ ᱡᱟᱦᱟᱸ ᱥᱤᱫᱽᱫᱷᱟᱱᱛᱚᱭ ᱦᱟᱛᱟᱣ ᱠᱟᱫᱟ, ᱱᱮᱥ ᱞᱮᱠᱟ ᱫᱚ ᱯᱟᱴᱟᱵᱤᱸᱫᱟᱹ ᱯᱟᱛᱟ ᱵᱟᱝ ᱦᱩᱭᱩᱜᱼᱟ᱾ ᱟᱹᱰᱤ ᱟᱹᱰᱤ ᱥᱟᱨᱦᱟᱣ᱾ ᱱᱤᱭᱟᱹ ᱠᱚ ᱢᱮᱱ ᱵᱟᱲᱟ ᱠᱟᱛᱮᱫ ᱜᱮ ᱟᱹᱞᱤᱧᱟᱜ ᱦᱩᱰᱤᱧ ᱢᱟᱪᱷᱟ ᱜᱟᱞᱢᱟᱨᱟᱣ ᱱᱚᱰᱮ ᱜᱮᱞᱤᱧ ᱢᱩᱪᱟᱹᱫ ᱮᱫ ᱛᱟᱹᱞᱤᱧᱟ᱾ ᱢᱟ ᱮᱱᱠᱷᱟᱱ ᱥᱟᱱᱟᱢ ᱱᱚᱣᱟ ᱧᱮᱧᱮᱞᱤᱭᱟᱹ ᱫᱤᱥᱩᱣᱟᱹ ᱠᱚᱴᱷᱮᱱ, ᱱᱚᱣᱟ ᱯᱟᱴᱟᱵᱤᱸᱫᱟᱹ ᱧᱮᱧᱮᱞᱤᱭᱟᱹ ᱫᱤᱥᱩᱣᱟᱹ ᱠᱚᱴᱷᱮᱱ, ᱱᱚᱣᱟ ᱛᱮᱦᱮᱧ ᱥᱤᱞᱫᱟᱹ ᱢᱩᱞᱩᱠ ᱨᱮᱱᱟᱜ ᱡᱟᱦᱟᱸ ᱯᱟᱴᱟᱵᱤᱸᱫᱟᱹ, ᱚᱱᱟ ᱯᱟᱴᱟᱵᱤᱸᱫᱟᱹ ᱵᱟᱠᱷᱨᱟᱛᱮ ᱱᱚᱰᱮ ᱡᱟᱦᱟᱸ ᱵᱤᱰᱤᱳ ᱚᱯᱷᱤᱥ ᱨᱮᱱᱟᱜ ᱢᱤᱫ ᱦᱚᱞ ᱨᱮ ᱦᱩᱭᱮᱱᱟ, ᱚᱸᱰᱮ ᱜᱮ ᱱᱚᱣᱟ ᱛᱷᱩᱛᱤ ᱵᱚᱱ ᱟᱸᱡᱚᱢ ᱠᱮᱫᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱤᱞᱫᱟᱹ ᱫᱤᱥᱚᱢ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱞᱟᱥᱟᱲᱦᱮᱫ ᱥᱟᱹᱜᱩᱱ ᱡᱚᱦᱟᱨ᱾